मेरी बेटी को कुछ मत करना, कुछ नहीं करना मेरी बेटी। छोड़ दो, मैं इसको चाकू नहीं मारूंगा। ᱮ ᱵᱟᱹᱵᱩ, ᱤᱧᱮ ᱜᱚᱡᱤᱧᱟ ᱡᱩᱫᱤ ᱟᱢ ᱜᱚᱡᱮ ᱛᱟᱦᱮᱱ, ᱜᱚᱡᱮ᱾ बुढ़िया, उसको मना कर, मना कर मेरी बेटी को, छोड़ देगा, नहीं तो मैं ᱤᱧ ᱟᱲᱟᱜ ᱠᱚᱨᱮ ᱵᱚ᱾ हाँ, हाँ, मैं छोड़ दूंगा। बेटी को छोड़ दो, छोड़ दो। ᱡᱟᱦᱟᱸᱧ ᱵᱷᱟᱹᱵᱤᱭᱮᱫ ᱛᱟᱦᱮᱸᱫ, ᱚᱱᱟᱜᱮ ᱦᱩᱭᱱᱟ᱾ ᱯᱩᱨᱟᱹ ᱚᱱᱟᱜᱮ ᱦᱩᱭᱱᱟ᱾ ᱢᱮᱱᱫᱚ ᱩᱱᱤ ᱠᱩᱲᱤ ᱫᱚᱭ ᱮᱲᱮ ᱩᱛᱟᱹᱨ ᱠᱤᱫᱤᱧᱟ, ᱯᱩᱨᱟᱹᱭ ᱮᱲᱮ ᱩᱛᱟᱹᱨ ᱠᱤᱫᱤᱧᱟ᱾ ᱪᱷᱤ, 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 ᱪᱷᱤ᱾ ᱛᱤᱱᱟᱹᱜ ᱤᱧ ᱟᱥᱟ ᱞᱮᱜᱼᱟ, ᱟᱡ ᱠᱷᱟᱹᱛᱤᱨᱤᱧ ᱦᱮᱡ ᱮᱱᱟ, ᱱᱚᱰᱮᱧ ᱛᱟᱺᱜᱤ ᱠᱮᱫᱮᱭᱟ᱾ ᱟᱡ ᱢᱟᱲᱟᱝ ᱨᱮ ᱦᱤᱡᱩᱜ ᱮ ᱞᱟᱹᱭ ᱞᱮᱜᱼᱟ, ᱢᱮᱱᱠᱷᱟᱱ ᱵᱟᱹᱱᱩᱜ ᱮᱭᱟ᱾ ᱢᱮᱱᱫᱚᱭ ᱮᱲᱮ ᱩᱛᱟᱹᱨ ᱠᱤᱫᱤᱧᱟ᱾ ᱫᱚ ᱵᱚᱠᱟ, ᱵᱚᱠᱟᱭ ᱵᱷᱟᱹᱵᱤ ᱠᱤᱫᱤᱧᱟᱭ ᱯᱟᱞᱮ᱾ ᱤᱧ ᱦᱚᱸ ᱮᱲᱮᱧ ᱠᱟᱱ ᱨᱮᱦᱚᱸ ᱠᱚ ᱟᱨᱦᱚᱸᱧ ᱯᱟᱸᱡᱟ ᱵᱟᱲᱟᱭ ᱠᱟᱱᱟ᱾ ᱦᱤᱥ, ᱤᱧᱟᱹᱜ ᱱᱚᱣᱟ ᱡᱤᱵᱚᱱ ᱫᱷᱚᱱᱭᱚ, ᱟᱨ ᱤᱧᱟᱹᱜ ᱢᱚᱱᱮ ᱫᱷᱚᱱᱭᱚ, ᱤᱧᱟᱹᱜ ᱵᱩᱫᱷᱤ ᱯᱟᱹᱛᱭᱟᱹᱣ ᱦᱩᱭᱩᱜᱼᱟ᱾ ᱡᱩᱫᱤ ᱟᱨ ᱢᱤᱫ ᱦᱚᱲᱤᱧ ᱦᱩᱭ ᱠᱚᱜᱼᱟ, ᱴᱷᱟᱭ ᱴᱷᱟᱭᱤᱧ ᱛᱷᱟᱯᱟ ᱦᱚᱪᱚ ᱠᱚᱜᱼᱟ ᱦᱩᱱᱟᱹᱝ᱾ ᱢᱟᱥᱮ, ᱢᱩᱥᱠᱤᱞ ᱜᱮᱢ ᱵᱩᱡᱷᱟᱹᱣ ᱪᱟᱵᱟᱭᱟ ᱱᱚᱰᱮ᱾ ᱱᱚᱰᱮ ᱛᱤᱸᱜᱩ ᱠᱟᱛᱮ ᱵᱮᱠᱟᱨ ᱜᱤᱧ ᱵᱩᱡᱷᱟᱹᱣ ᱪᱟᱵᱟ ᱠᱮᱜᱼᱟ᱾ ᱠᱷᱟᱹᱞᱤ ᱵᱮᱠᱟᱨ᱾ ᱟᱡ ᱢᱟᱲᱟᱝ ᱨᱮ ᱦᱤᱡᱩᱜ ᱠᱟᱛᱷᱟ, ᱵᱟᱭ ᱦᱮᱡ ᱞᱮᱱᱟ, ᱮᱲᱮ ᱩᱛᱟᱹᱨ ᱠᱤᱫᱤᱧᱟ᱾ ᱯᱩᱨᱟᱹ ᱞᱟᱡᱟᱣ ᱯᱟᱲᱟ ᱠᱟᱛᱷᱟ᱾ ᱤᱥ, ᱚᱠᱚᱭᱮᱢ ᱞᱟᱹᱭᱟᱭᱟ? ᱞᱟᱹᱭ ᱛᱮᱢᱟ ᱞᱟᱡᱟᱣ ᱜᱮ ᱵᱩᱡᱷᱟᱹᱜ ᱠᱟᱱᱟ, ᱵᱟᱝ ᱞᱟᱹᱭ ᱛᱮᱦᱚᱸᱢ ᱵᱟᱡᱟᱜ ᱠᱟᱱᱟ᱾ ᱵᱟᱭ ᱜᱟᱱᱚᱜ ᱠᱟᱱᱟ᱾ ᱟᱯᱮ ᱢᱤᱫ ᱜᱷᱟᱹᱲᱤᱡ ᱯᱟᱞᱮ ᱛᱟᱨ ᱱᱟᱥᱮᱱᱟᱜ ᱜᱟᱱ ᱡᱩᱫᱤ ᱫᱩᱞᱟᱹᱲ ᱠᱟᱹᱧᱟᱭ, ᱦᱤᱡᱩᱜ ᱜᱮᱭᱟᱭ ᱦᱟᱸᱜ, ᱱᱟᱥᱮᱱᱟᱜ ᱤᱧ ᱛᱟᱺᱜᱤ ᱧᱚᱜ ᱜᱮᱭᱟ᱾ ᱚᱠᱟ ᱥᱮᱫ ᱨᱤᱧ ᱛᱟᱺᱜᱤᱭᱮᱭᱟ? ᱦᱮᱸ? ᱱᱚᱰᱮ? ᱵᱟᱝᱟ, ᱱᱟᱣᱟ ᱯᱟᱥᱴᱟ, ᱱᱟᱣᱟ ᱯᱟᱥᱴᱟ ᱨᱤᱧ ᱛᱟᱺᱜᱤ ᱧᱚᱜᱮᱭᱟ, ᱚᱱᱛᱮ ᱨᱤᱧ ᱫᱩᱲᱩᱵ ᱦᱟᱛᱟᱲᱚᱜᱼᱟ᱾ हाँ, बोलिए। हाँ, हाँ, मैं ठीक से खाना खाई हूँ। हाँ, जाऊंगी, जाऊंगी। ओ, 2 दिन बाद। हाँ, हाँ। क्या? नहीं, नहीं पापा, मैं फ्रेंड के घर में हूँ। ᱯᱷᱨᱮᱱᱰ ᱠᱮ ᱜᱷᱚᱨ? ᱚᱠᱚᱭ ᱦᱤᱱᱫᱤ ᱛᱮᱭ ᱨᱚᱲᱮᱫᱼᱟ ᱱᱚᱰᱮ ᱫᱚ? ᱚᱠᱚᱭ ᱠᱩᱠᱢᱩᱭᱮᱫ ᱥᱮ ᱪᱮᱫ? ᱱᱚᱜᱼᱚᱭ ᱱᱚᱛᱮ ᱨᱮᱜᱮᱧ ᱟᱸᱡᱚᱢ ᱠᱮᱜᱼᱟ ᱯᱷᱨᱮᱱᱰ ᱠᱮ᱾ ᱦᱮᱸ, ᱟᱢ ᱜᱮ ᱵᱟ? ᱦᱳᱭ, ᱤᱧ ᱜᱮ᱾ ᱟᱢ ᱜᱮ ᱦᱤᱱᱫᱤ ᱛᱮᱢ ᱨᱚᱲᱮᱫ? ᱵᱟᱝᱟ᱾ ᱦᱮᱸ? ᱵᱟᱝᱟ ᱛᱚ᱾ ᱚᱠᱚᱭ ᱫᱚ ᱯᱷᱨᱮᱱᱰ ᱠᱮ ᱜᱷᱚᱨ, ᱯᱷᱨᱮᱱᱰ ᱠᱮ ᱜᱷᱚᱨ? ᱟᱢ ᱫᱚ ᱵᱟᱝᱟ? ᱟᱦᱟᱸ᱾ ᱦᱮᱸ? ᱵᱟᱝ ᱜᱮ᱾ ᱛᱚᱵᱮ ᱚᱠᱚᱭ ᱨᱚᱲᱮᱫ ᱛᱟᱦᱮᱸᱜᱼᱟᱭ ᱱᱤᱛᱚᱜ? ᱦᱮᱸ? ᱦᱟᱯᱮ, ᱦᱟᱯᱮ, ᱟᱢᱟᱜ ᱠᱟᱛᱷᱟᱧ ᱵᱩᱡᱷᱟᱹᱣᱮᱜᱼᱟ, ᱟᱢᱟᱜ ᱠᱟᱛᱷᱟᱧ ᱵᱩᱡᱷᱟᱹᱣᱮᱜᱼᱟ, ᱟᱢ ᱥᱮᱱᱤᱧ ᱪᱟᱞᱟᱣ ᱞᱮᱱ ᱜᱮ᱾ ᱠᱩᱴᱟᱹᱢ ᱜᱚᱫ ᱠᱟᱹᱢᱟᱹᱧ ᱦᱟᱸᱜ, ᱱᱚᱰᱮ ᱜᱮᱢ ᱜᱮᱡᱮᱨ ᱩᱛᱟᱹᱨᱚᱜᱼᱟ᱾ ᱪᱮᱫᱟᱜ ᱮᱢ ᱜᱮᱡᱮᱨᱚᱜᱼᱟ, ᱵᱟᱢ ᱴᱷᱤᱠᱟᱹ ᱫᱟᱲᱮᱭᱟᱜ ᱠᱟᱱᱟ? ᱦᱮᱸ? ᱱᱤᱛᱚᱜ ᱦᱤᱱᱫᱤ ᱛᱮ ᱚᱠᱚᱭᱮᱢ ᱢᱮᱛᱟᱫᱮᱭᱟ? ᱦᱮᱸ? ᱦᱤᱱᱫᱤ᱾ ᱦᱮᱸ? ᱦᱤᱱᱫᱤ, ᱤᱧ ᱵᱟᱵᱟ᱾ ᱟᱢ ᱵᱟᱵᱟᱢ ᱢᱮᱛᱟᱫᱮᱭᱟ? ᱦᱮᱸ᱾ ᱟᱢ ᱫᱚ, ᱟᱯᱮ ᱫᱚ ᱪᱤᱞᱤ, ᱚᱠᱟ ᱨᱮᱱ ᱠᱟᱱ ᱛᱮᱯᱮ ᱟᱯᱮ ᱦᱤᱱᱫᱤ ᱛᱮᱯᱮ ᱨᱚᱯᱚᱲ ᱠᱟᱱᱟ? ᱟᱞᱮ ᱵᱟ? ᱦᱮᱸ? ᱦᱳᱭ᱾ ᱟᱛᱳ ᱨᱮᱱ᱾ ᱟᱛᱳ ᱨᱮᱱ᱾ ᱟᱛᱳ ᱨᱮᱱ ᱠᱟᱱᱟ ᱯᱮ, ᱦᱤᱱᱫᱤ ᱛᱮ ᱢᱮ ᱯᱷᱨᱮᱱᱰ ᱠᱟ ᱜᱷᱚᱨ ᱢᱮ ᱦᱩᱸᱢ ᱞᱟᱹᱭ ᱠᱮᱫ ᱫᱚ᱾ ᱟᱢ ᱢᱟᱢ ᱞᱟᱹᱭ ᱠᱮᱭᱟ ᱤᱧ ᱫᱚ ᱜᱟᱛᱮ ᱚᱲᱟᱜ ᱨᱮ ᱢᱤᱱᱟᱹᱧᱟ᱾ ᱦᱮᱸ, ᱟᱫᱚ ᱠᱟᱛᱷᱟ ᱪᱮᱫ ᱠᱟᱱᱟ ᱢᱟᱥᱮ? ᱦᱮᱸ, ᱦᱮᱸ᱾ ᱟᱞᱮ ᱫᱚ ᱠᱟᱹᱴᱤᱡ ᱦᱤᱱᱫᱤ ᱛᱮᱞᱮ ᱜᱟᱞᱢᱟᱨᱟᱣ ᱜᱮᱭᱟ᱾ ᱦᱤᱱᱫᱤ ᱛᱮ? ᱦᱮᱸ? ᱦᱤᱱᱫᱤ ᱛᱮ? ᱦᱤᱱᱫᱤ ᱛᱮᱯᱮ ᱜᱟᱞᱢᱟᱨᱟᱣᱟ? ᱦᱮᱸ? ᱤᱥ, ᱯᱷᱟᱥᱟᱣ ᱠᱤᱫᱤᱧᱟᱢ ᱪᱮᱫ ᱪᱚᱝ, ᱮᱲᱮ ᱮᱲᱮ ᱜᱮ ᱥᱚᱭᱤᱧ ᱠᱟᱱᱟ, ᱵᱩᱡᱷᱟᱹᱣ ᱠᱮᱜᱼᱟᱢ? ᱮᱲᱮ ᱮᱲᱮ ᱥᱚᱭᱤᱧ ᱠᱟᱱᱟ, ᱢᱮᱱᱫᱚ ᱥᱟᱹᱨᱤ ᱠᱟᱛᱷᱟ, ᱥᱟᱹᱨᱤ ᱠᱟᱛᱷᱟ ᱞᱟᱹᱭ ᱢᱮᱥᱮ, ᱟᱢ ᱥᱟᱱᱛᱟᱲ ᱠᱩᱲᱤ ᱠᱟᱱᱟᱢ ᱥᱮ ᱪᱷᱟᱹᱛᱤᱠ ᱠᱩᱲᱤ ᱠᱟᱱᱟᱢ? ᱥᱟᱹᱨᱤ ᱠᱟᱛᱷᱟ ᱞᱟᱹᱭᱟ? ᱞᱟᱹᱭᱟ, ᱞᱟᱹᱭᱟ᱾ ᱱᱩᱭ ᱫᱚ ᱵᱟᱭ ᱵᱟᱲᱟᱭᱟ ᱥᱟᱱᱛᱟᱲ ᱨᱚᱲ ᱵᱮᱥ ᱴᱷᱤᱠ ᱦᱚᱸ᱾ ᱢᱟᱱᱮ ᱥᱟᱱᱛᱟᱲ ᱮᱢᱟᱱ ᱦᱟᱱᱛᱮ ᱱᱟᱛᱮ ᱞᱟᱹᱭ ᱠᱟᱛᱮ ᱤᱧᱮ ᱯᱷᱟᱥᱟᱣ ᱠᱟᱫᱤᱧᱟ᱾ ᱤᱧᱤᱧ ᱞᱟᱹᱭᱮᱜᱼᱟ ᱪᱮᱫ ᱪᱚᱝ ᱚᱱᱠᱟ ᱢᱟ ᱠᱟᱹᱴᱤᱡ ᱵᱟᱡᱟᱨ ᱨᱮ ᱛᱟᱦᱮᱸ ᱛᱮᱢᱟ ᱵᱟᱠᱚ ᱴᱷᱤᱠᱟᱹ ᱫᱟᱲᱮᱭᱟᱜᱼᱟ᱾ ᱢᱮᱱᱠᱷᱟᱱ ᱱᱩᱭ ᱫᱚ ᱱᱤᱛᱚᱜ ᱦᱤᱱᱫᱤ ᱛᱮ ᱨᱚᱯᱚᱲᱮᱱ ᱠᱷᱟᱹᱛᱤᱨ ᱟᱡ ᱵᱟᱵᱟ ᱥᱟᱞᱟᱜ ᱤᱧ ᱴᱷᱤᱠᱟᱹ ᱩᱛᱟᱹᱨ ᱠᱮᱫᱮᱭᱟ ᱥᱮ ᱱᱩᱭ ᱫᱚ ᱟᱢ ᱫᱚ ᱦᱤᱱᱫᱤ ᱠᱩᱲᱤ ᱠᱟᱱᱟᱭ᱾ ᱩᱫᱷᱟᱨ ᱵᱮᱴᱷᱟ ᱛᱷᱟ᱾ ᱩᱫᱷᱟᱨ ᱵᱮᱴᱷᱟ ᱛᱷᱟ᱾ ᱱᱚᱰᱮ ᱛᱤᱱ ᱠᱷᱚᱱᱤᱧ ᱫᱩᱲᱩᱵ ᱟᱠᱟᱱᱟ, ᱢᱟᱞᱩᱢ ᱵᱟᱹᱱᱩᱜᱼᱟ᱾ ᱢᱟᱱᱮ ᱪᱮᱴᱤᱝ ᱰᱮᱴᱤᱝ ᱫᱚ ᱟᱹᱰᱤ ᱢᱩᱥᱠᱤᱞ ᱜᱮᱭᱟ᱾ ᱢᱟᱱᱮ ᱪᱮᱴᱤᱝ ᱛᱮᱞᱟᱝ ᱨᱚᱯᱚᱲ ᱮᱱᱟ ᱥᱮ, ᱪᱮᱴᱤᱝ ᱛᱮ ᱟᱢ ᱠᱞᱤᱭᱟᱨ ᱥᱟᱱᱛᱟᱲ ᱛᱮᱢ ᱨᱚᱲ ᱫᱟᱲᱮᱭᱟᱜ ᱠᱟᱱᱟ ᱥᱮ ᱵᱟᱝᱟ, ᱛᱮᱦᱮᱧ ᱫᱷᱟᱹᱵᱤᱡ ᱵᱟᱹᱧ ᱴᱷᱤᱠᱟᱹ ᱞᱮᱜᱼᱟ᱾ ᱪᱮᱴᱤᱝ ᱛᱮ ᱪᱮᱫ? ᱚᱱᱮ ᱜᱟᱛᱮ ᱠᱚ ᱞᱟᱹᱭᱟᱹᱧᱟ ᱠᱟᱱ ᱥᱟᱹᱜᱩᱱ ᱥᱮᱛᱟᱜ, ᱥᱟᱹᱜᱩᱱ ᱥᱮᱛᱟᱜ ᱮᱢ ᱚᱞ ᱠᱮᱜᱼᱟ, ᱥᱟᱹᱜᱩᱱ ᱥᱮᱛᱟᱜ, ᱥᱮᱛᱟᱜ ᱵᱚᱫᱚᱞ ᱛᱮ ᱥᱮᱛᱟᱢ ᱚᱞ ᱨᱮᱦᱚᱸ ᱤᱧᱤᱧ ᱵᱩᱡᱷᱟᱹᱣ ᱠᱮᱜᱼᱟ, ᱵᱟᱝᱟ ᱥᱟᱹᱜᱩᱱ ᱥᱮᱛᱟᱜ ᱮᱢ ᱞᱟᱹᱭ ᱠᱮᱜᱼᱟ᱾ ᱛᱟᱯᱚᱨᱮ ᱜᱟᱛᱮ ᱠᱚ, ᱜᱟᱛᱮ ᱠᱚ ᱚᱠᱚᱭ ᱛᱟᱨ ᱮᱢ ᱴᱟᱭᱤᱯ ᱜᱚᱫ ᱟᱢ ᱠᱟᱱᱟᱭ, ᱠᱤ ᱚᱸᱰᱮ ᱠᱚᱯᱤ ᱠᱟᱛᱮ ᱱᱚᱰᱮᱢ ᱩᱴᱷᱟᱹᱭᱟ? ᱜᱟᱛᱮ ᱠᱩᱲᱤ ᱚᱱᱟ ᱠᱷᱟᱱ ᱜᱮ ᱦᱩᱭᱱᱟ᱾ ᱟᱨ ᱛᱮᱦᱮᱧ ᱞᱟᱝ ᱨᱚᱯᱚᱲ ᱠᱟᱱᱟ, ᱛᱮᱦᱮᱧ ᱞᱟᱝ ᱟᱺᱜᱤᱨᱚᱜᱼᱟ᱾ ᱦᱳᱭ᱾ ᱟᱨ ᱱᱚᱣᱟ ᱟᱺᱜᱤᱨ ᱫᱤᱱ ᱨᱮ ᱟᱢᱤᱧ ᱫᱷᱚᱨᱟ ᱧᱟᱢ ᱠᱮᱫ ᱢᱮᱭᱟ, ᱟᱢ ᱫᱚ ᱢᱤᱫᱴᱟᱝ ᱦᱤᱱᱫᱤ ᱠᱩᱲᱤ ᱠᱟᱱᱟᱢ, ᱦᱮᱸ? ᱪᱚᱞᱚ, ᱦᱮᱸ, ᱟᱺᱜᱤᱨᱚᱜ ᱟᱞᱟᱝ᱾ ᱟᱺᱜᱤᱨᱚᱜ ᱟᱞᱟᱝ ᱮ ᱞᱟᱹᱭᱮᱜᱼᱟ, ᱟᱝᱜᱽᱨᱟᱜ ᱟᱞᱟᱝ ᱵᱟᱢ ᱞᱟᱹᱭᱮᱜᱼᱟ, ᱞᱚ ᱛᱚᱨᱚᱡ ᱪᱟᱵᱟᱜ ᱟᱞᱟᱝ᱾ ᱟᱝᱜᱽᱨᱟ ᱨᱚᱲ ᱵᱟᱭ ᱫᱟᱲᱮᱭᱟᱜ ᱠᱟᱱᱟ, ᱟᱝᱜᱽᱨᱟᱜ ᱟᱞᱟᱝ ᱞᱟᱹᱭᱮᱜᱼᱟ᱾ ᱚᱱᱟ हिंदी में बोलना, हम फरार हो जाएंगे। हाँ, वही, वही कहना। चल ना हम। हाँ, जाएंगे, शादी करेंगे तो। शादी करेंगे, हाँ। शादी करेंगे, हमारा इज्जत बर्बाद कर देंगे। नहीं, ये नहीं। अतु में हमको गुड़ा गुड़ा के पिटेंगे, ᱞᱟᱹᱭᱟ ᱠᱚ᱾ ᱵᱟᱲᱟᱭ ᱠᱟᱱᱟ ᱥᱮ? ᱞᱟᱹᱭᱟ ᱠᱚ, ᱤᱭᱟᱹ, ᱪᱷᱟᱹᱛᱤᱠ ᱠᱩᱲᱤ ᱢᱟ ᱟᱹᱜᱩᱣᱟᱜ ᱵᱚᱱᱟ, ᱜᱩᱰᱟ ᱜᱩᱰᱟ ᱠᱮ ᱯᱤᱴᱮᱝᱜᱟ ᱦᱟᱢᱠᱚ, ᱵᱩᱡᱷᱟᱹᱣ? नहीं, नहीं। ᱯᱷᱟᱥᱟᱣ ᱵᱚᱨᱟ ᱛᱟᱠᱤᱱᱤᱧ ᱪᱮᱫ ᱤᱧ ऐसा नहीं होगा। ऐसा नहीं होगा। ᱦᱤᱲᱤᱧ ᱢᱟ ᱱᱤᱛ ᱵᱟᱹᱧ ᱫᱟᱲᱮᱭᱟᱢᱟ, ᱟᱹᱰᱤ ᱫᱤᱱ ᱠᱟᱞᱚ ᱪᱟᱴᱤᱝ ᱪᱟᱴᱤᱝ ᱛᱤᱧ ᱫᱩᱞᱟᱹᱲ ᱠᱮᱜᱼᱟ᱾ ᱟᱫᱚ ᱧᱮᱯᱮᱞ ᱩᱛᱟᱹᱨ, ᱛᱮᱦᱮᱧ ᱧᱮᱯᱮᱞ ᱩᱛᱟᱹᱨ ᱟᱞᱟᱝᱟᱜ ᱨᱚᱯᱚᱲ ᱛᱟᱦᱮᱸ ᱠᱟᱱᱟ ᱪᱮᱫ? ᱡᱮ ᱟᱞᱟᱝ ᱫᱚ ᱵᱟᱞᱟᱝ ᱧᱮᱯᱮᱞᱟ, ᱡᱟᱦᱟᱸ ᱛᱤᱥ ᱞᱟᱝ ᱧᱮᱯᱮᱞᱟ, ᱩᱥ ᱫᱤᱱ ᱟᱝᱜᱽᱨᱟ ᱞᱟᱝ᱾ ᱟᱺᱜᱤᱨᱚᱜ ᱟᱞᱟᱝ, ᱵᱩᱡᱷᱟᱹᱣ? ᱦᱮᱸ, ᱡᱟᱦᱟᱸ ᱟᱠᱟᱱ ᱜᱮ, ᱠᱚᱯᱟᱞ ᱞᱤᱠᱷᱚᱱ ᱡᱟᱦᱟᱱᱟᱜ ᱦᱩᱭᱩᱜ ᱠᱟᱛᱷᱟ ᱦᱩᱭᱩᱜᱼᱟ, ᱪᱷᱟᱹᱛᱤᱠ ᱠᱩᱲᱤ ᱨᱮᱦᱚᱧ ᱵᱟᱯᱞᱟ ᱠᱚᱜᱼᱟ, ᱤᱫᱤ ᱞᱮᱢ ᱜᱤᱧ ᱚᱲᱟᱜ, ᱵᱩᱡᱷᱟᱹᱣ? ᱪᱮᱫ ᱪᱤᱠᱟᱹᱜ ᱠᱟᱱᱟ ᱤᱱᱟᱹ ᱯᱚᱨᱮ? चलो जी, हम चलते हैं। ᱦᱮᱸ? आपका घर? हाँ। चलते हैं। चलते हम, चलते हमसे। जाएंगे। हाँ, जाएंगे ᱞᱟᱹᱭ ᱢᱮ, ᱪᱟᱞᱛᱮ ᱟᱭ ᱞᱟᱹᱭ ᱟᱭ᱾ ᱪᱟᱞᱛᱮ ᱟᱭ ᱥᱮ ᱰᱷᱟᱞᱛᱮ ᱟᱭ, ᱡᱟᱱᱮ, ᱛᱟᱣᱟᱜ ᱢᱮᱭᱟ ᱞᱟᱝ ᱱᱚᱰᱮ ᱵᱩᱴ ᱵᱩᱴ, ᱨᱟᱹᱜᱤ ᱜᱤᱧ ᱵᱩᱡᱷᱟᱹᱣ ᱪᱟᱵᱟᱭᱟ᱾ पहले नहीं बता सकता था ये, हम ᱪᱷᱟᱹᱛᱤᱠ ᱠᱩᱲᱤ है। ᱟᱢ ᱫᱚ हमको फंसा कर दिया ना। हैंडसम कर दिया, हैंडसम खातिर फिदा कर दिया है ना। ठीक है, ठीक है, ठीक है। हम माफ कर दिए, हैं? माफ कर दिया, ये। जहाँ हुआ, जो होगा, देखा जाएगा। देखा जाएगा। क्या बोलता है? हाँ, ᱦᱮᱸ? हाँ, ᱚᱱᱠᱟ ᱜᱮ ᱛᱚ? वही, हाँ। ᱦᱮᱸ, ᱴᱷᱤᱠ ᱜᱮᱭᱟ, ᱫᱮᱞᱟ ᱛᱚᱵᱮ, ᱦᱮᱸ᱾ चलो। ᱦᱟᱺᱰᱤ ᱵᱟᱰᱟᱭ ᱦᱩᱭᱟᱢᱟ, ᱚᱱᱟᱢ ᱵᱟᱰᱟᱭᱟ? हंडिया ऐसे ऐसे घूरते हैं, ᱫᱟᱠᱟ घूरते हैं। ᱩᱛᱩ ᱥᱟᱞᱟᱜ ᱛᱮ ᱦᱟᱺᱰᱤ ᱟᱨᱦᱚᱸ ᱵᱟᱰᱟᱭ ᱜᱷᱩᱨᱛᱮ ᱦᱮᱸ, ᱪᱮᱢ ᱟᱹᱪᱩᱨᱚᱜᱼᱟ ᱚᱱᱟ ᱫᱷᱟᱨᱮ ᱫᱷᱟᱨᱮ ᱛᱮ ᱥᱮ ᱪᱮᱫ? ᱥᱚᱢᱚᱡᱽ ᱨᱮ? हाँ, हाँ, समझ गई। ᱦᱟᱺᱰᱤᱭᱟᱹ, ᱚᱱᱟ ᱦᱟᱺᱰᱤ ᱞᱮ ᱧᱩᱭᱟ ᱵᱚᱸᱜᱟ ᱵᱩᱨᱩ ᱡᱚᱠᱷᱟᱜ, ᱵᱩᱡᱷᱟᱹᱣ? ᱤᱧ ᱫᱚ ᱡᱚᱛᱚᱣᱟᱜ ᱜᱤᱧ ᱫᱟᱲᱮᱭᱟᱜᱼᱟ᱾ ᱦᱮᱸ᱾ ᱟᱯᱮ ᱚᱲᱟᱜ ᱢᱟᱲᱟᱝ ᱤᱧ ᱪᱟᱞᱟᱣ ᱞᱮᱱ᱾ ᱦᱮᱸ, ᱪᱟᱞᱟᱣ, ᱪᱟᱞᱟᱣ ᱞᱮᱸᱜᱟ ᱞᱮᱸᱜᱟᱜ ᱠᱟᱱᱟᱭ᱾ ᱫᱮᱞᱟ, ᱦᱤᱡᱩᱜ ᱢᱮ᱾ ᱪᱚᱞᱚ᱾ ए, बाहर निकल, बाहर निकल। कौन है अंदर? बाहर निकल। आज किसी को नहीं छोड़ूंगा, आज किसी को नहीं छोड़ूंगा। इस चाकू में, इस चाकू में मार डालूंगा। किसी को नहीं छोड़ूंगा। निकलो सब, निकलो सब। मुझे खबर मिला है, इस घर में, इस घर में मेरा बेटी है, इस घर में मेरा बेटी है। किसी को आज नहीं छोड़ूंगा, मैं बहुत गुस्सा में हूँ। हाँ, समझ रखा है, मेरे बेटी को भगा के लेकर आया है। नहीं, निकल। ᱚᱠᱚᱭ ᱫᱚ ᱚᱸᱰᱮ ᱱᱤᱠᱟᱹᱞ ᱱᱤᱠᱟᱹᱞᱚᱜ ᱠᱟᱱᱟ? ᱢᱟᱥᱮ, ᱵᱟᱹᱴᱤᱧ ᱜᱷᱟᱥᱟᱣ ᱠᱷᱟᱱ ᱦᱟᱯᱮ ᱢᱟᱲᱟᱝ ᱪᱟᱞᱟᱣ ᱞᱮᱱᱜᱮ, ᱟᱹᱰᱤ ᱨᱟᱹᱜᱤ ᱨᱮ ᱢᱮᱱᱟᱭᱟ ᱪᱮᱫ ᱪᱚ᱾ ᱦᱟᱯᱮ, ᱦᱟᱯᱮᱧ ᱪᱟᱞᱟᱜ ᱠᱟᱱᱟ᱾ निकल, जल्दी निकल, जल्दी निकल, नहीं छोड़ूंगा आज। साला क्या समझ रखा है? ᱵᱩᱲᱦᱤᱭᱟ᱾ ᱵᱩᱲᱦᱤᱭᱟ? ᱵᱩᱲᱦᱤᱭᱟ ᱫᱚ ᱵᱟᱝᱟ, ᱵᱩᱲᱦᱤ, ᱵᱩᱲᱦᱤ᱾ ᱮ ᱵᱩᱰᱷᱤᱭᱟᱹ, ᱢᱮ ᱵᱩᱰᱷᱤᱭᱟᱹ᱾ ᱤᱭᱟᱹ, ᱟᱢ ᱫᱚ ᱵᱟᱦᱟᱨ ᱪᱮᱫᱟᱜ ᱮᱢ ᱱᱤᱠᱟᱹᱞ ᱱᱤᱠᱟᱹᱞᱚᱜ ᱠᱟᱱᱟ? अरे तुम ᱡᱚᱦᱟᱨ᱾ निकल मेरा बेटी, हाँ, भागा कर। बिंठी तो नहीं, बिंठी नहीं, बेटी भागा कर लाया है तुम्हारे बेटा। ᱵᱮᱴᱟ? ᱟᱞᱮ ᱵᱟᱹᱵᱩ? हाँ। ᱚᱦᱚ, ᱵᱟᱯᱞᱟ, ᱵᱟᱯᱞᱟ, हाँ, हाँ, ᱵᱟᱯᱞᱟ ᱠᱩᱥᱤ᱾ ये जो बेटी है, बेटी। बेटी। हमरा है। ᱵᱟᱹᱦᱩ, ᱵᱟᱹᱦᱩ, ᱟᱞᱮ ᱵᱟᱹᱦᱩ᱾ हाँ, हमरा है। निकल। ᱮ ᱥᱩᱢᱫᱤ ᱨᱟᱡᱟ ᱫᱚ ᱢᱟᱥᱮ᱾ अच्छा, भाग तेरा सुमदी। नहीं तो ये चाकू में भुजा देंगे लाठी। निकल, डाक। ᱵᱷᱩᱥᱟᱹᱜ? हाँ। ᱮᱱᱟ ᱢᱟᱥᱮ᱾ बुलाओ, बुलाओ, इधर उधर बुलाओ जल्दी। ᱢᱟᱥᱮ, ᱢᱟᱥᱮ, ᱱᱩᱭ ᱡᱚᱞᱫᱤ ᱵᱩᱞᱟ᱾ ᱱᱩᱭ ᱵᱟᱹᱵᱩ ᱫᱚ ᱪᱮᱫ ᱤᱧ ᱞᱟᱹᱭᱟᱭᱟ? ᱮᱱᱟ ᱪᱤᱞᱤ ᱠᱚᱭ ᱟᱹᱜᱩ ᱠᱮᱫ ᱠᱚᱣᱟ ᱱᱩᱭ ᱢᱟᱥᱮ᱾ ᱮᱱᱟ ᱦᱟᱱᱮ ᱪᱩᱨᱤ ᱠᱚᱭ ᱟᱹᱜᱩ ᱟᱠᱟᱫ ᱫᱚ ᱱᱩᱭ ᱥᱮ ᱵᱟᱠᱚ बुला जल्दी बुढ़िया, ज्यादा। ᱤᱭᱟᱹ, ᱦᱚᱦᱚ, ᱦᱚᱦᱚ ᱜᱩᱨᱩᱡᱤ᱾ ᱡᱚᱞᱫᱤ᱾ ᱮ ᱵᱟᱹᱵᱩ, ᱵᱟᱹᱵᱩ, ᱮ ᱵᱟᱹᱵᱩ, ᱫᱮᱞᱟ, ᱚᱰᱚᱠ ᱠᱚ ᱵᱤᱱ, ᱮᱱᱟ ᱠᱚ ᱜᱚᱡ ᱠᱤᱫᱤᱧ ᱫᱚ, ᱫᱮᱞᱟ᱾ ᱤᱧ ᱫᱚ ᱟᱹᱰᱤ ᱡᱳᱨᱤᱧ ᱵᱚᱛᱚᱨᱚᱜᱼᱟ, ᱵᱟᱝ, ᱵᱟᱝ, ᱵᱟᱝ᱾ ᱮ ᱵᱟᱹᱵᱩ, ᱫᱮᱞᱟ, ᱫᱮᱞᱟ, ᱜᱚᱡ ᱠᱤᱫᱤᱧ ᱫᱚ᱾ ᱪᱷᱟᱲᱚ, ᱪᱷᱟᱲᱚ, ᱪᱷᱟᱲᱚ᱾ नहीं छोड़ेंगे अब, जल्दी बुला। ᱮ ᱵᱟᱹᱵᱩ᱾ हाँ, निकल रे, निकल रे, निकल रे, निकल रे। छोड़, छोड़ मेरे माँ को छोड़, नहीं तो मैं नहीं छोड़ूंगा, बहुत रागी आदमी हूँ। छोड़, छोड़ मेरे माँ को छोड़ दो, मेरी माँ को छोड़ दो। ᱵᱟᱵᱟ, ᱪᱷᱟᱹᱲᱤ ᱱᱟ᱾ नहीं तो ᱮ ᱵᱩᱰᱷᱟ, ᱮ ᱦᱟᱲᱟᱢ, ᱵᱟᱢ ᱴᱷᱤᱠᱟᱹ ᱠᱟᱹᱫᱤᱧᱟ, ᱢᱟᱜ ᱜᱚᱡ ᱢᱮ᱾ ᱟᱪᱪᱷᱟ, ᱴᱷᱤᱠ᱾ ᱵᱟᱢ ᱟᱲᱟᱜ ᱜᱮᱭᱟ ᱛᱚ? ᱵᱟᱢ ᱟᱲᱟᱜ ᱜᱮᱭᱟ ᱛᱚ? ᱵᱟᱵᱟ, ᱪᱷᱟᱹᱲᱤ ᱱᱟ᱾ ᱴᱷᱤᱠ᱾ ᱱᱩᱭ ᱧᱮᱞ ᱢᱮ᱾ मेरी माँ को छोड़, ᱤᱧ ᱟᱭᱳ ᱟᱲᱟᱜ ᱢᱮ᱾ ए, ये मेरी बेटी को कुछ मत करना, कुछ नहीं करना। ᱟᱫᱚ ᱦᱟᱲᱟᱢᱚᱜ ᱫᱚ, ᱤᱧ ᱦᱚᱸ ᱟᱲᱟᱜ मेरी बेटी को छोड़ दो, मैं इसको चाकू नहीं मारूंगा। ᱮ ᱵᱟᱹᱵᱩ, छोड़ दो। ᱤᱧᱮ ᱜᱚᱡᱤᱧᱟ ᱡᱩᱫᱤ ᱟᱢ ᱜᱚᱡᱮ ᱛᱟᱦᱮᱱ᱾ नहीं, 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 ए बुढ़ा। इसको मना कर, मेरी बेटी को छोड़ देगा, नहीं तो मैं ᱤᱧ ᱟᱲᱟᱜ ᱠᱚᱨᱮ ᱵᱩ᱾ हाँ, हाँ, मैं छोड़ दूंगा। ये छोड़ दो। ए बेटा, छोड़ दो। ᱟᱲᱟᱜ ᱵᱟᱹᱵᱩ, ᱤᱧ ᱟᱲᱟᱜ᱾ बेटी को छोड़ दो, छोड़ दो। मैं छोड़ दिया तुम्हारे माँ को, छोड़। ᱪᱷᱚᱴ, ᱤᱭᱟᱹ, ᱪᱷᱚᱴ, ᱟᱢ ᱜᱟᱛᱮ ᱠᱚ ᱪᱷᱚᱴ᱾ ᱪᱷᱚᱴ ᱫᱮᱭᱟ, ᱪᱷᱚᱴ ᱫᱮᱭᱟ, ᱡᱩᱫᱤ ᱵᱟᱢ ᱟᱲᱟᱜ ᱠᱮᱭᱟ ᱥᱮ, ᱱᱤᱛᱚᱜ ᱜᱤᱧ ᱞᱤᱢᱩᱫ ᱜᱚᱫ ᱠᱮᱭᱟ᱾ ᱚᱠᱟ ᱞᱮᱠᱟᱢ ᱢᱚᱱᱮ ᱠᱟᱹᱫᱤᱧᱟ, ᱦᱮᱸ? ᱤᱭᱟᱹ, ᱟᱞᱟᱝᱟᱜ ᱫᱚ, ᱦᱮᱸ? ᱟᱞᱟᱝᱟᱜ ᱫᱚ ᱛᱮᱦᱮᱧ ᱠᱷᱚᱡ ᱪᱟᱵᱟᱭᱮᱱᱟ ᱫᱩᱞᱟᱹᱲ ᱥᱟᱹᱜᱟᱹᱭ, ᱛᱚᱯᱟᱜ ᱮᱱᱟ᱾ ᱪᱮᱫᱟᱜ ᱥᱮ ᱟᱢ ᱵᱟᱵᱟ ᱤᱧ ᱟᱭᱳ ᱡᱚᱠᱷᱚᱱ ᱪᱷᱩᱨᱤ ᱫᱮᱠᱷᱟᱣ ᱟᱫᱮᱭᱟᱭ, ᱵᱩᱡᱷᱟᱹᱣ ᱥᱮ, ᱢᱟᱱᱮ, ᱢᱟᱜ ᱜᱚᱡᱮ ᱞᱟᱹᱜᱤᱫ ᱟᱭ, ᱟᱨ ᱟᱢ ᱫᱚ ᱟᱫᱚ ᱥᱟᱹᱜᱟᱹᱭ ᱫᱚ ᱵᱟᱹᱱᱩᱜᱼᱟ, ᱵᱩᱡᱷᱟᱹᱣ, ᱥᱟᱹᱜᱟᱹᱭ ᱫᱚ ᱛᱚᱯᱟᱜ ᱮᱱᱟ᱾ ऐसे मत बोल। बड़ा दुख लगता है, मैं भी बहुत बड़ा दुख लगता है, तकलीफ लगता है, लेकिन मैं अभी बहुत रागी भी लगता है, इसीलिए वो बूढ़ा के नहीं छोड़ूंगा। ᱟᱨ ᱮᱠ ᱫᱤᱱ ᱮᱠᱞᱟ ᱨᱤᱧ ᱧᱟᱢ ᱢᱮ ᱢᱟ ᱦᱟᱸᱜ ᱤᱧ ᱠᱚᱦᱲᱟ ᱞᱮᱠᱟᱧ ᱛᱟᱣᱟᱜ ᱠᱟᱨᱮᱝᱜᱟ᱾ ᱫᱟᱫᱟ ᱵᱩᱲᱦᱟ, ᱟᱢ ᱤᱫᱤ ᱦᱮᱡ ᱟᱠᱟᱱᱟ, ᱛᱩ ᱡᱟ᱾ ᱵᱩᱲᱦᱟ᱾ ᱡᱟ, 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 ᱱᱤᱠᱚᱞ ᱫᱤᱭᱟ, ᱱᱤᱠᱚᱞ ᱫᱤᱭᱟ, ᱡᱟ, ᱪᱟᱞᱟᱜ ᱢᱮ᱾ ᱤᱧ ᱟᱭᱳ ᱪᱷᱩᱨᱤ ᱫᱮᱠᱷᱟᱣᱟᱭ᱾ ये चिप दिया था इधर। हाँ, चिप दिया था। ओहो, ठीक है, ठीक है। दर्द हो रहा है। दर्द हो रहा। ठीक है, ठीक है, मैं ये उल्लू का पट्टे से, हाँ, मैं छुड़ा के लेके जाता हूँ, फिर खूब खानदानी घर में शादी करूंगा। नहीं पापा, मैं तो शादी किया हूँ ना। इश, ये इधर शादी क्या शादी? ये शादी नहीं है। उधर अच्छे से धूमधाम से शादी करेंगे। हमको सब जानते हैं, हम डॉन आदमी हैं। याद करते हैं? तो भूल नहीं पाएगा, हैं? नहीं। नहीं भूल पाएगा। ये वो गाना, ये गा दो थोड़ा। ये परदेसी, परदेसी जाना नहीं मुझे छोड़ के, हाँ, हमें छोड़ के। वो गाना वो गाएगा, वो गाएगा। वो गाएगा, मैं नहीं गाऊंगा। तो तू अभी तेरे बुढ़िया माँ के साथ रहो, हमारा बेटी को मैं लेकर जाता हूँ, धूमधाम शादी करेंगे। अच्छा। ᱟᱭᱩᱱᱟ, ᱟᱭᱩᱱᱟ᱾ ᱮᱱᱟ, ᱮᱱᱟ, ᱢᱟᱥᱮ, ᱢᱟᱥᱮ᱾ ᱱᱮᱨᱮ ᱠᱚ ᱥᱚᱵᱚᱜ ᱜᱚᱡ ᱠᱤᱧᱟ, ᱦᱟᱱᱮ, ᱦᱟᱱᱮ ᱪᱷᱩᱨᱤ, ᱦᱟᱱᱮ ᱪᱷᱩᱨᱤ᱾ ᱱᱟᱰᱮ ᱜᱮ ᱵᱟᱹᱜᱤ ᱦᱚᱴᱚ ᱠᱟᱜ ᱛᱟᱹᱠᱤᱱᱟ, ᱢᱟᱥᱮ᱾ ᱟᱢ ᱟᱹᱰᱤᱭᱟᱹ ᱵᱟᱹᱵᱩ, ᱟᱢ ᱟᱹᱰᱤᱭᱟᱹ ᱵᱟᱹᱵᱩ, ᱦᱮᱸ? ᱤᱧ ᱱᱚᱰᱮ ᱜᱩᱡᱩᱜ ᱵᱟᱠᱷᱨᱟᱢ ᱟᱹᱜᱩ ᱠᱟᱹᱫᱤᱧᱟ ᱵᱟ, ᱦᱮᱸ? ᱜᱩᱡᱩᱜ ᱵᱟᱠᱷᱨᱟ ᱤᱧ ᱫᱚ ᱱᱚᱰᱮ ᱦᱮᱱᱟᱹᱧᱟ ᱵᱟ? ᱪᱮᱫ? ᱢᱟᱲᱟᱝ ᱤᱧ ᱢᱮᱛᱟᱢ ᱠᱟᱛᱷᱟ, ᱪᱷᱟᱹᱛᱤᱠ ᱠᱩᱲᱤ ᱠᱚᱫᱚ ᱟᱞᱚᱢ ᱟᱹᱜᱩ ᱠᱚᱣᱟ᱾ ᱪᱮᱫ ᱠᱷᱟᱹᱛᱤᱨᱮᱢ ᱜᱩᱡᱩᱜᱼᱟ ᱭᱳ ᱟᱢ ᱫᱚ? ᱪᱮᱫ ᱠᱷᱟᱹᱛᱤᱨᱤᱧ ᱜᱩᱡᱩᱜᱼᱟ? ᱱᱚᱜᱼᱚᱭ ᱡᱮ ᱪᱷᱩᱨᱤ ᱠᱚ ᱟᱹᱜᱩ ᱠᱮᱜᱼᱟ, ᱥᱚᱵᱚᱜ ᱜᱚᱡ ᱠᱤᱧᱟ ᱠᱚ ᱦᱩᱱᱟᱹᱝ᱾ ᱵᱩᱡᱷᱟᱹᱣ? ᱟᱫᱚ ᱩᱱᱤ ᱫᱚ ᱵᱟᱹᱦᱩ ᱠᱟᱱ ᱫᱚ, ᱟᱫᱚ ᱟᱡ ᱠᱟᱹᱦᱩ ᱱᱮ ᱠᱟᱹᱦᱩ, ᱟᱢᱟᱜ ᱛᱚᱛᱠᱟ᱾ ᱟᱢᱟᱜ ᱛᱚᱛᱠᱟ ᱱᱚᱰᱮ ᱟᱹᱛᱩ ᱴᱚᱞᱟ ᱨᱮ ᱯᱩᱨᱟᱹ ᱚᱯᱚᱢᱟᱱ ᱦᱚᱪᱚ ᱠᱤᱫᱤᱧ ᱫᱚ ᱵᱟᱹᱵᱩ᱾ ᱤᱧᱟᱹᱜ ᱤᱡᱽᱡᱚᱛ ᱜᱮ ᱵᱟᱢ ᱫᱚᱦᱚ ᱞᱮᱫ ᱫᱚ ᱢᱟᱥᱮ᱾ ᱡᱚᱛᱚ ᱦᱟᱥᱟ ᱫᱷᱩᱲᱤ ᱨᱮᱢ ᱢᱮᱥᱟ ᱪᱟᱵᱟ ᱠᱮᱫ ᱛᱤᱧᱟ᱾ ᱱᱚᱣᱟᱧ ᱥᱤᱠᱷᱟᱹᱣ ᱞᱮᱫ ᱢᱮᱭᱟ ᱜᱤᱫᱽᱨᱟᱹ ᱠᱷᱚᱱ ᱵᱟ? ᱱᱚᱣᱟᱧ ᱥᱤᱠᱷᱟᱹᱣ ᱞᱮᱫ ᱢᱮᱭᱟ? ᱟᱫᱚ ᱤᱧ ᱠᱚ ᱦᱚᱲ, ᱩᱱᱤ ᱰᱟᱹᱱ, ᱰᱟᱹᱱ, ᱰᱟᱹᱱ᱾ ᱰᱟᱹᱱ ᱫᱚ ᱵᱟᱝ ᱟᱭᱳ, ᱩᱱᱤ ᱫᱚ ᱟᱡ ᱵᱟᱵᱟ ᱫᱚ ᱰᱚᱱ ᱠᱟᱱᱟ᱾ ᱰᱚᱱ ᱠᱟᱱᱟᱭ, ᱱᱩᱭ ᱰᱟᱹᱱ ᱠᱟᱱᱟᱭ᱾ ᱦᱟᱱᱮ ᱢᱟᱥᱮ ᱪᱷᱩᱨᱤ ᱟᱹᱜᱩ ᱠᱟᱛᱮ ᱱᱩᱭ ᱜᱚᱡ ᱩᱛᱟᱹᱨᱤᱧ ᱠᱮᱫ ᱫᱚ ᱢᱟᱥᱮ᱾ ᱱᱚᱜᱼᱚ ᱱᱟ ᱠᱷᱟᱹᱛᱤᱨᱮᱢ ᱵᱟᱯᱞᱟ ᱟᱠᱟᱱᱟ ᱵᱟ? ᱤᱧᱮᱢ ᱜᱚᱡ ᱜᱤᱰᱤ ᱠᱟᱹᱧᱟ ᱦᱩᱱᱟᱹᱝ, ᱟᱫᱚ ᱥᱩᱠ ᱛᱮ ᱱᱚᱣᱟ ᱚᱲᱟᱜ ᱨᱮᱢ ᱛᱟᱦᱮᱱᱟ ᱵᱟ? ᱵᱟᱝ ᱟᱭᱳ, ᱚᱱᱟ ᱫᱚ ᱤᱧ ᱫᱚ ᱵᱟᱹᱧ ᱵᱟᱰᱟᱭ ᱛᱟᱦᱮᱸᱜᱼᱟ᱾ ᱤᱧ ᱦᱚᱧ ᱯᱷᱟᱥᱟᱣᱮᱱᱟ᱾ ᱱᱩᱭ ᱫᱚ ᱡᱮ ᱪᱷᱟᱹᱛᱤᱠ ᱠᱩᱲᱤ ᱢᱮᱱᱛᱮ ᱫᱚ ᱵᱟᱹᱧ ᱵᱟᱰᱟᱭᱟ, ᱥᱟᱱᱛᱟᱲ ᱛᱮ ᱤᱱᱠᱟᱹᱭ ᱨᱚᱲᱮᱫ ᱛᱟᱦᱮᱸᱜᱼᱟ᱾ ᱟᱫᱚ ᱪᱮᱴᱤᱝ ᱛᱮᱞᱤᱧ ᱫᱩᱞᱟᱹᱲ ᱞᱮᱜᱼᱟ᱾ ᱪᱮᱴᱤᱝ? ᱚᱱᱟ ᱪᱮᱴᱤᱝ ᱢᱳᱵᱟᱭᱤᱞ ᱦᱚᱸ ᱞᱟᱝ ᱛᱚᱣᱟᱜ ᱨᱟᱹᱯᱩᱫ ᱠᱟᱜ ᱛᱟᱢᱟ, ᱵᱟᱲᱟᱭᱟᱢ? ᱞᱮᱵᱮᱫ ᱨᱟᱹᱯᱩᱫ ᱠᱟᱜ ᱛᱟᱢᱟ᱾ ᱟᱞᱚᱢ ᱨᱟᱹᱜᱤᱜᱼᱟ ᱟᱭᱳ᱾ ᱵᱟᱹᱧ ᱨᱟᱹᱜᱤᱜᱼᱟ, ᱵᱟᱹᱧ ᱨᱟᱹᱜᱤᱜᱼᱟ ᱵᱟ᱾ ᱦᱚᱯᱚᱱ ᱡᱚᱱᱢᱚ ᱠᱟᱛᱮ ᱜᱤᱧ ᱵᱷᱩᱞ ᱟᱠᱟᱫᱼᱟ, ᱵᱷᱩᱞ ᱟᱠᱟᱫ ᱤᱧ ᱫᱚ ᱦᱚᱯᱚᱱ ᱡᱚᱱᱢᱚ ᱠᱟᱛᱮ ᱜᱮ᱾ ᱮᱭᱟ, ᱟᱞᱚᱢ ᱨᱟᱹᱜᱤᱜᱼᱟ, ᱵᱟᱹᱲᱛᱤ ᱟᱞᱚᱢ ᱨᱟᱹᱜᱤᱜᱼᱟ᱾ ᱡᱟᱦᱟᱸ ᱜᱚᱫ ᱟᱠᱟᱱ ᱜᱮ ᱤᱠᱟᱹᱧ ᱠᱷᱚᱡᱚᱜ ᱠᱟᱱᱟ, ᱵᱷᱩᱞ ᱢᱟᱧ ᱵᱷᱩᱞ ᱦᱩᱭᱮᱱ ᱛᱟᱦᱮᱸᱜᱼᱟ᱾ ᱟᱫᱚ ᱵᱟᱹᱧ ᱵᱟᱰᱟᱭ ᱞᱮᱜᱼᱟ ᱟᱡ ᱵᱟᱵᱟ ᱫᱚ ᱩᱱ ᱢᱟᱨᱟᱝ ᱜᱩᱱᱰᱟᱹ ᱠᱟᱱᱟᱭ ᱢᱮᱱᱛᱮ᱾ ᱡᱮ ᱪᱷᱩᱨᱤ ᱟᱹᱜᱩ ᱠᱟᱛᱮ ᱟᱢ ᱯᱩᱨᱟᱹᱭ ᱫᱮᱠᱷᱟᱣ ᱩᱛᱟᱹᱨᱟᱢᱟᱭ, ᱥᱚᱵᱚᱜ ᱩᱛᱟᱹᱨ ᱠᱮᱢᱟᱭ ᱦᱩᱱᱟᱹᱝ ᱟᱨ ᱠᱟᱹᱡ ᱠᱷᱟᱱ ᱜᱮ᱾ ᱚᱱᱟ ᱠᱷᱟᱹᱛᱤᱨ ᱵᱩᱫᱷᱤ ᱠᱟᱛᱮ ᱟᱡᱤᱡ ᱦᱚᱯᱚᱱ ᱮᱨᱟ ᱤᱧ ᱦᱚᱧ ᱞᱤᱸᱵᱩᱫ ᱠᱮᱫᱮᱭᱟ, ᱟᱨ ᱵᱟᱝᱠᱷᱟᱱ ᱫᱚ ᱥᱚᱵᱚᱜ ᱜᱚᱡ ᱠᱮᱢᱟᱭ ᱱᱤᱛ ᱛᱮᱫᱚ ᱭᱟ᱾ ᱟᱞᱚᱢ ᱟᱹᱲᱤᱥᱚᱜᱼᱟ ᱭᱳ, ᱡᱟᱦᱟᱸ ᱦᱩᱭ ᱟᱠᱟᱱᱟ, ᱡᱟᱦᱟᱸ ᱛᱤᱱᱟᱹᱜ ᱨᱮᱦᱚᱸ ᱟᱢᱤᱡ ᱦᱚᱯᱚᱱ ᱠᱟᱹᱱᱟᱹᱧ, ᱤᱠᱟᱹᱧ ᱠᱷᱚᱡᱚᱜ ᱠᱟᱱᱟ᱾ ᱪᱮᱫ ᱟᱫᱚᱧ ᱪᱤᱠᱟᱹᱭᱟ? ᱟᱫᱚ ᱢᱟᱹᱱᱢᱤ ᱢᱟᱠᱚ ᱵᱷᱩᱞ ᱜᱮᱭᱟ, ᱠᱟᱬᱟ ᱢᱟᱹᱱᱢᱤ ᱚᱱᱟ ᱠᱷᱟᱹᱛᱤᱨ ᱵᱚᱱ ᱢᱮᱛᱟ ᱠᱚ᱾ ᱟᱫᱚ ᱵᱷᱩᱞ ᱠᱟᱜ ᱟᱹᱧ, ᱟᱫᱚ ᱥᱤᱠᱟᱹᱨᱚᱜ ᱠᱟᱹᱱᱟᱹᱧ, ᱯᱟᱹᱛᱭᱟᱹᱜ ᱠᱟᱹᱱᱟᱹᱧ, ᱵᱷᱩᱞ ᱠᱟᱜ ᱟᱹᱧ᱾ ᱟᱫᱚ ᱱᱚᱝᱠᱟ ᱵᱷᱩᱞ ᱛᱤᱥ ᱦᱚᱸ ᱵᱟᱹᱧ ᱠᱚᱨᱟᱣᱟ, ᱛᱤᱥ ᱨᱮᱦᱚᱸ ᱟᱫᱚ ᱪᱷᱟᱹᱛᱤᱠ ᱠᱩᱲᱤ ᱫᱚ ᱵᱟᱹᱧ ᱟᱹᱜᱩ ᱠᱚᱣᱟ᱾ ᱛᱤᱱᱟᱹᱜ ᱧᱩᱛᱩᱢ ᱛᱟᱦᱮᱸ ᱠᱟᱱ ᱛᱤᱧᱟ, ᱵᱟᱝᱟ, ᱵᱟᱝᱟ, ᱛᱤᱱᱟᱹᱜ ᱧᱩᱛᱩᱢ ᱛᱟᱦᱮᱸ ᱠᱟᱱ ᱛᱤᱧᱟ᱾ ᱴᱚᱞᱟ ᱛᱤᱧ ᱫᱟᱬᱟᱱ ᱛᱟᱦᱮᱸᱫ, ᱤᱧ ᱛᱟᱭᱚᱢ ᱛᱮ ᱚᱴᱟᱝᱚᱜᱼᱟ ᱫᱷᱩᱲᱤ᱾ ᱴᱚᱞᱟ ᱛᱤᱧ ᱛᱟᱲᱟᱢ ᱛᱟᱦᱮᱸᱫ, ᱤᱧ ᱛᱟᱭᱚᱢ ᱛᱟᱭᱚᱢ ᱛᱮᱜᱮ ᱚᱴᱟᱝᱚᱜᱼᱟ ᱫᱷᱩᱲᱤ᱾ ᱟᱨ ᱟᱢᱮᱢ ᱟᱹᱜᱩᱣᱟᱫᱤᱧᱟ ᱪᱷᱟᱹᱛᱤᱠ ᱠᱩᱲᱤ᱾ ᱟᱢ ᱵᱟᱵᱟ ᱛᱟᱹᱞᱤᱧ ᱞᱤᱧ ᱛᱟᱯᱟᱢ ᱛᱟᱦᱮᱸᱫ, ᱛᱤᱥ ᱨᱮᱦᱚᱸ ᱵᱟᱹᱧ ᱦᱩᱨᱤ᱾ ᱟᱢ ᱵᱟᱵᱟ ᱛᱟᱹᱞᱤᱧ ᱛᱟᱯᱟᱢ ᱡᱚᱠᱷᱟᱡ ᱛᱤᱥ ᱨᱮᱦᱚᱸ ᱵᱟᱹᱧ ᱦᱩᱨᱤ᱾ ᱛᱮᱦᱮᱧ ᱵᱟᱦᱨᱮ ᱨᱮᱦᱚᱸ ᱦᱮᱡ ᱠᱟᱛᱮ ᱰᱟᱹᱱ ᱫᱮᱠᱷᱟᱣ ᱟᱹᱫᱤᱧᱟ᱾ ᱰᱟᱹᱱ ᱫᱚ ᱵᱟᱝᱟ, ᱰᱚᱱ, ᱰᱚᱱ᱾ ᱦᱳᱭ, ᱩᱱᱤ ᱰᱚᱱ, ᱰᱚᱱ, ᱩᱱᱤ ᱜᱮ᱾ ᱩᱱᱤ ᱫᱮᱠᱷᱟᱣ ᱢᱮᱭᱟᱭ ᱪᱷᱩᱨᱤ ᱵᱟ᱾ ᱟᱨ ᱵᱟᱭ ᱪᱤᱠᱟᱹ, ᱱᱚᱰᱮ ᱟᱨᱦᱚᱸ ᱵᱷᱟᱥᱚᱲᱤᱧ ᱠᱟᱱᱟ, ᱵᱷᱟᱥᱚᱲᱤᱧ ᱠᱟᱱᱟ, ᱢᱟᱢᱟ ᱞᱟᱸᱜᱟ᱾ ᱦᱟᱭ ᱨᱮ, ᱦᱟᱭ ᱨᱮ᱾ ᱥᱮᱸᱜᱮᱞ ᱵᱟᱝ ᱡᱩᱞᱩᱜ ᱠᱷᱟᱱ ᱥᱟᱵ ᱠᱟᱛᱮ ᱚᱝ ᱦᱩᱭᱩᱜᱼᱟ ᱱᱩᱞᱤ᱾ ᱥᱮᱸᱜᱮᱞ ᱵᱟᱝ ᱡᱩᱞᱩᱜ ᱠᱷᱟᱱ ᱥᱟᱵ ᱠᱟᱛᱮ ᱚᱝ ᱦᱩᱭᱩᱜᱼᱟ ᱱᱩᱞᱤ᱾ ᱟᱨ ᱛᱮᱦᱮᱧ ᱪᱷᱟᱹᱛᱤᱠ ᱠᱩᱲᱤ ᱠᱚ ᱤᱫᱤ ᱠᱮᱫᱮᱭᱟ, ᱨᱟᱹᱥᱠᱟᱹ ᱛᱤᱧ ᱠᱚᱞᱠᱩᱞᱤ᱾ ᱮᱭᱟᱢ ᱞᱟᱸᱫᱟᱭᱤᱧ ᱠᱟᱱᱟ ᱵᱟ? ᱞᱟᱸᱫᱟᱭᱤᱧ ᱠᱟᱱᱟᱢ ᱛᱚ? ᱴᱷᱤᱠ ᱜᱮᱭᱟ, ᱴᱷᱤᱠ ᱜᱮᱭᱟ, ᱞᱟᱸᱫᱟᱭᱤᱧ ᱢᱮ᱾ ᱥᱟᱹᱨᱤ ᱜᱮ, ᱥᱟᱹᱨᱤ ᱜᱮ, ᱟᱢ ᱡᱟᱦᱟᱸ ᱛᱤᱱᱟᱹᱜ ᱠᱟᱛᱷᱟᱢ ᱞᱟᱹᱭᱮᱜᱼᱟ, ᱡᱷᱚᱛᱚ ᱥᱟᱹᱨᱤ ᱠᱟᱛᱷᱟ ᱜᱮ, ᱥᱟᱹᱨᱤ ᱠᱟᱛᱷᱟ ᱜᱮ ᱡᱷᱚᱛᱚᱢ ᱞᱟᱹᱭᱮᱜᱼᱟ᱾ ᱟᱢᱟᱜ ᱠᱟᱛᱷᱟ ᱞᱮᱠᱟᱛᱮ, ᱟᱢᱟᱜ ᱠᱟᱛᱷᱟ ᱠᱚ ᱟᱸᱡᱚᱢ ᱵᱟᱲᱟ ᱠᱟᱛᱮ ᱤᱧ ᱦᱚᱸ ᱢᱤᱫᱴᱟᱝ ᱠᱟᱛᱷᱟ ᱢᱚᱱᱮ ᱨᱮ ᱦᱮᱡ ᱟᱹᱫᱤᱧᱟ, ᱩᱭᱦᱟᱹᱨ ᱦᱮᱡ ᱟᱹᱫᱤᱧᱟ᱾ ᱯᱟᱛᱟ ᱴᱟᱺᱰᱤ ᱨᱮ ᱠᱩᱲᱤ ᱧᱮᱞ ᱛᱤᱧ ᱜᱟᱥᱟᱣᱮᱱᱟ, ᱯᱟᱛᱟ ᱴᱟᱺᱰᱤ ᱨᱮ ᱠᱩᱲᱤ ᱧᱮᱞ ᱛᱤᱧ ᱜᱟᱥᱟᱣᱮᱱᱟ, ᱚᱱᱟᱛᱮ ᱛᱮᱦᱮᱧᱚᱜ ᱤᱧ ᱪᱷᱟᱹᱛᱤᱠ ᱠᱩᱲᱤ ᱨᱤᱧ ᱯᱷᱟᱥᱟᱣᱮᱱᱟ᱾